ᱡᱟᱯᱮᱲᱟ ᱯᱚᱪ ᱯᱚᱪ᱾ ᱪᱤᱞᱤ ᱯᱟᱹᱨᱤᱥ ᱠᱟᱱᱟᱭ, ᱪᱤᱞᱤ ᱡᱟᱹᱛ ᱠᱟᱱᱟᱭ, ᱫᱩᱞᱟᱹᱲ ᱟᱨ ᱫᱩᱞᱟᱹᱲ᱾ ᱯᱟᱭᱥᱟ ᱱᱤᱭᱮ ᱪᱮᱫ ᱵᱟᱝ ᱦᱩᱭᱩᱜ ᱠᱟᱱᱟ ᱡᱤ᱾ ᱱᱚᱜᱼᱚᱭ᱾ ᱫᱮᱱ᱾ ᱢᱟᱱᱮ ᱠᱟᱛᱷᱟ ᱫᱚ ᱠᱟᱱᱟ, ᱯᱟᱲᱦᱟᱣᱤᱡ ᱠᱟᱱᱟ ᱥᱮ ᱵᱤᱱᱟᱹ ᱯᱟᱲᱦᱟᱣᱤᱡ ᱠᱟᱱᱟ? ᱱᱮᱛᱟᱨ ᱠᱚᱫᱚ ᱯᱟᱲᱦᱟᱜ ᱵᱟᱞᱟ ᱠᱚ ᱮᱨᱟ ᱡᱚᱱᱟᱜᱼᱟ᱾ ᱤᱧ ᱢᱟ ᱪᱮᱫ ᱤᱧ ᱞᱟᱹᱭᱟ, ᱱᱮ ᱠᱟᱰᱟ ᱟᱲᱮ ᱨᱮ ᱢᱮᱨᱚᱢᱤᱧ ᱜᱩᱯᱤ ᱠᱚᱣᱟ᱾ ᱟᱨ ᱢᱮᱨᱚᱢ ᱜᱩᱯᱤ ᱵᱚᱞᱟ᱾ ᱪᱟᱞᱟᱜ ᱢᱮ ᱫᱩ᱾ ᱪᱟᱞᱟᱜ ᱢᱮ ᱥᱤᱫᱷᱟᱹ ᱵᱷᱟᱜᱚ, ᱵᱟᱢ ᱫᱚᱥᱠᱚᱛᱮᱢ ᱵᱟᱲᱟᱭᱟ ᱡᱤ ᱟᱨ ᱪᱮᱫ᱾ ᱥᱤᱫᱷᱟᱹ ᱯᱟᱹᱴᱷᱤ ᱢᱮᱨᱚᱢ ᱜᱩᱯᱤᱭᱟ ᱱᱩᱭ᱾ ᱱᱚᱝᱠᱟ ᱢᱟ ᱮᱸᱜᱟ ᱯᱟᱹᱴᱷᱤ ᱢᱮᱨᱚᱢ ᱚᱱᱛᱮ ᱠᱚ ᱪᱟᱞᱟᱜᱼᱟ ᱞᱮᱠᱷᱟ ᱟᱫ ᱠᱚᱨᱮ᱾ ᱪᱤᱞᱤ ᱞᱮᱠᱟᱱ ᱠᱩᱲᱤ ᱠᱟᱱᱟᱭ ᱡᱚᱱᱚᱢ ᱟᱠᱟᱱᱟᱭ, ᱦᱮᱸ? ᱟᱢ ᱢᱟᱨᱟᱝ ᱜᱚ, ᱢᱟᱨᱟᱝ ᱜᱚ, ᱩᱱᱤ ᱵᱩᱰᱷᱤ, ᱩᱱᱤ᱾ ᱢᱤᱫ ᱫᱤᱱ ᱢᱟ ᱟᱞᱮ ᱚᱲᱟᱜ ᱨᱮ ᱞᱟᱹᱭᱟᱢ ᱠᱟᱱᱟ, ᱢᱮᱫ ᱵᱟᱝ ᱡᱟᱹᱯᱤᱫᱚᱜ ᱠᱟᱱ ᱛᱤᱧ᱾ ᱮᱠᱟᱞ ᱞᱟᱹᱭᱟᱢ ᱠᱟᱱᱟ, ᱱᱩᱭ ᱨᱮᱱ ᱯᱟᱹᱴᱷᱤ ᱢᱮᱨᱚᱢ ᱥᱮ ᱪᱤᱞᱤ ᱢᱮᱨᱚᱢ ᱟᱞᱮᱭᱟᱜ ᱜᱚᱲᱟ ᱵᱷᱤᱛᱨᱤ ᱨᱮ ᱟᱞᱮ ᱨᱮᱱ ᱵᱚᱫᱟ ᱥᱟᱛᱮ ᱠᱤᱱ ᱵᱚᱞᱚᱭᱮᱱ᱾ ᱟᱫᱚ ᱞᱟᱹᱭᱟᱢ ᱠᱟᱱᱟ, ᱩᱱᱠᱩ ᱥᱩᱨ ᱜᱮ ᱤᱧ ᱫᱚ ᱢᱮᱨᱚᱢ ᱯᱟᱹᱴᱷᱤ ᱠᱚ ᱮᱠᱟᱞᱤᱧ ᱰᱤᱯᱴᱤ ᱵᱟᱲᱟ ᱠᱚᱣᱟ᱾ ᱮᱠᱟᱞ ᱢᱤᱫ ᱧᱤᱫᱟᱹ ᱵᱟᱹᱧ ᱡᱟᱹᱯᱤᱫ ᱟᱠᱟᱫᱟ ᱡᱤ, ᱦᱟᱨᱮ ᱦᱟᱭ, ᱵᱟᱝ ᱫᱚᱠᱚ ᱯᱟᱲᱦᱟᱜ ᱠᱟᱱ ᱢᱮᱨᱚᱢ, ᱵᱟᱝ ᱫᱚ ᱪᱮᱫ, ᱮᱠᱟᱞ ᱠᱚ ᱨᱟᱨᱟᱜ ᱠᱟᱱ, ᱚ, ᱟ, ᱵᱚ, ᱜᱚᱡ ᱠᱚ ᱚᱜ ᱠᱟᱱ ᱛᱟᱢᱟ, ᱵᱟᱯᱮ ᱦᱟᱹᱥᱟᱹᱭ ᱫᱟᱲᱮᱭᱟᱜ ᱠᱟᱱᱟ, ᱠᱷᱟᱹᱞᱤ ᱚ, ᱟ, ᱦᱟᱹᱥᱟᱹᱭ ᱫᱟᱲᱮ ᱵᱟᱠᱚ ᱨᱚᱲᱮᱫ ᱠᱟᱱ᱾ ᱥᱟᱹᱨᱤ ᱠᱟᱛᱷᱟ ᱠᱟᱱ ᱜᱮᱭᱟ᱾ ᱱᱚᱜᱼᱚᱭ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱦᱮᱸ, ᱞᱟᱹᱭ ᱢᱮ ᱢᱟ᱾ ᱛᱮᱦᱮᱧ ᱵᱟᱹᱧ ᱤᱫᱤ ᱫᱟᱲᱮᱭᱟᱢᱟ᱾ ᱜᱟᱹᱰᱤ ᱯᱟᱥᱮᱡ ᱞᱚᱠᱰᱟᱣᱩᱱ ᱛᱮ ᱦᱟᱨᱛᱟᱞ ᱠᱟᱱᱟ᱾ ᱵᱟᱝ, ᱤᱧ ᱢᱟ ᱛᱮᱦᱮᱧ ᱜᱮ ᱤᱫᱤᱧ ᱢᱮ ᱟᱨ ᱛᱮᱦᱮᱧ ᱜᱮ ᱤᱧ ᱯᱟᱸᱡᱟ ᱛᱚᱨᱟ ᱢᱮᱭᱟ᱾ ᱡᱟᱦᱟᱸ ᱨᱮᱜᱮᱢ ᱛᱟᱦᱮᱱᱟ, ᱚᱸᱰᱮ ᱜᱮ ᱤᱧ ᱦᱚᱸᱧ ᱛᱟᱦᱮᱱᱟ᱾ ᱪᱟᱦᱮ ᱟᱢᱮᱢ ᱡᱚᱢ, ᱪᱟᱦᱮ ᱵᱟᱢ ᱡᱚᱢ, ᱮᱱ ᱨᱮᱦᱚᱸᱧ ᱛᱟᱦᱮᱱᱟ ᱟᱢ ᱥᱟᱶᱛᱮ᱾ ᱚᱠᱟᱨᱮᱧ ᱜᱤᱛᱤᱡᱼᱟ, ᱚᱸᱰᱮ ᱜᱮᱢ ᱜᱤᱛᱤᱡᱼᱟ? ᱦᱮᱸ, ᱚᱸᱰᱮ ᱜᱮᱧ ᱜᱤᱛᱤᱡᱼᱟ᱾ ᱚᱠᱟᱨᱮᱧ ᱜᱤᱛᱤᱡᱼᱟ, ᱚᱸᱰᱮ ᱜᱤᱧ ᱜᱤᱛᱤᱡᱼᱟ᱾ ᱪᱮᱫ ᱮᱢ ᱡᱚᱢᱟ, ᱚᱱᱟᱜᱤᱧ ᱡᱚᱢᱟ᱾ ᱤᱧ ᱯᱟᱥᱮᱡ ᱵᱟᱹᱧ ᱮᱢᱟᱢ᱾ ᱵᱟᱢ ᱮᱢᱟᱹᱧ ᱠᱷᱟᱡ ᱵᱟᱹᱧ ᱡᱚᱢ᱾ ᱤᱧ ᱵᱟᱹᱧ ᱡᱚᱢ ᱠᱷᱟᱡ ᱟᱢ ᱦᱚᱸ ᱵᱟᱢ ᱡᱚᱢᱟ᱾ ᱵᱟᱹᱧ ᱡᱚᱢᱟ᱾ ᱵᱟᱯ ᱨᱮ, ᱱᱚᱜᱼᱚ ᱱᱚᱝᱠᱟᱱ ᱜᱮ ᱫᱩᱞᱟᱹᱲ ᱫᱚᱠᱚ ᱢᱮᱛᱟᱜᱼᱟ, ᱥᱟᱹᱨᱤ ᱫᱩᱞᱟᱹᱲ ᱫᱤᱭᱮ᱾ ᱟᱨᱮ ᱥᱟᱶ, ᱟᱨᱮ ᱥᱟᱶ᱾ ᱫᱩᱞᱟᱹᱲ ᱛᱮ ᱪᱮᱫ ᱵᱟᱝ ᱪᱤᱠᱟᱹᱜ ᱠᱟᱱᱟ ᱡᱤ? ᱵᱟᱲᱟᱭᱟᱢ? ᱟᱢ ᱟᱨ ᱤᱧᱟᱜ ᱡᱩᱫᱤ ᱠᱟᱛᱷᱟ ᱥᱟᱞᱦᱟ ᱛᱟᱦᱮᱱ ᱠᱷᱟᱡ, ᱡᱟᱦᱟᱸ ᱛᱤᱱᱟᱹᱜ ᱦᱟᱢᱟᱞ ᱫᱷᱤᱨᱤ ᱛᱟᱦᱮᱱᱟ, ᱵᱟᱱᱟᱨ ᱛᱮᱞᱟᱝ ᱛᱩᱞ ᱨᱟᱠᱟᱵ ᱜᱚᱫ ᱠᱟᱜᱼᱟ ᱞᱟᱝ᱾ ᱤᱧ ᱢᱚᱛᱚ ᱛᱮᱧ ᱛᱩᱞ ᱨᱟᱠᱟᱵᱟ ᱥᱮ ᱟᱢ ᱢᱚᱛᱚ ᱛᱮᱢ ᱛᱩᱞ ᱨᱟᱠᱟᱵᱟ? ᱛᱚᱵᱮ ᱟᱞᱟᱝᱟᱜ ᱛᱟᱦᱮᱱ ᱠᱟᱱᱟ᱾